ᱡᱚᱦᱟᱨ ᱜᱮ ᱥᱟᱱᱟᱢ ᱠᱚ, ᱤᱧ ᱜᱮ ᱡᱟᱜᱟᱱ, ᱟᱯᱮ ᱯᱮ ᱧᱮᱞᱮᱜᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱡᱟᱛᱨᱟ ᱡᱚᱜᱽᱫᱷᱚᱞᱟ ᱨᱤᱱ ᱵᱟᱨᱭᱟ ᱜᱩᱛᱤ ᱛᱮᱦᱮᱧ ᱠᱤᱱ ᱵᱷᱚᱠᱨᱟᱜ ᱠᱟᱱᱟ᱾ ᱚᱠᱚᱭᱟᱜ ᱠᱟᱛᱷᱟ ᱛᱮᱠᱤᱱ ᱵᱷᱚᱠᱨᱟᱜ ᱠᱟᱱᱟ, ᱠᱟᱹᱴᱤᱡ ᱵᱚᱱ ᱥᱟᱞᱟ ᱜᱚᱴᱟ ᱧᱚᱜᱟ᱾ ᱟᱨ ᱡᱟᱦᱟᱸᱭᱟᱜ ᱠᱟᱛᱷᱟ ᱛᱮᱠᱤᱱ ᱵᱷᱚᱠᱨᱟᱜ ᱠᱟᱱᱟ ᱱᱩᱠᱤᱱ, ᱩᱱᱠᱤᱱ ᱠᱟᱹᱴᱤᱡ ᱱᱟᱥᱮᱱᱟᱜ ᱛᱮᱞᱟ ᱵᱚᱱ ᱮᱢᱟ ᱠᱤᱱᱟ᱾ ᱛᱮᱦᱮᱧ ᱡᱟᱦᱟᱸ ᱥᱟᱹᱨᱤ ᱠᱟᱛᱷᱟ ᱢᱮᱱ ᱠᱟᱛᱮ ᱮᱠᱷᱮᱱ ᱮᱲᱮ ᱠᱟᱛᱷᱟ ᱠᱤᱱ ᱨᱚᱲᱮᱜᱼᱟ, ᱚᱱᱟᱜᱮ ᱠᱟᱹᱴᱤᱡ ᱤᱧ ᱟᱯᱮ ᱴᱷᱮᱱᱤᱧ ᱞᱟᱹᱭ ᱥᱚᱫᱚᱨ ᱞᱟᱹᱜᱤᱫ᱾ ᱡᱟᱛᱨᱟ ᱨᱮ ᱡᱮᱨᱚᱠᱚᱢ ᱟᱵᱚ ᱠᱚ ᱧᱮᱞ ᱦᱚᱪᱚ ᱵᱚᱱᱟ ᱮᱠᱷᱮᱱ ᱮᱲᱮᱭᱟᱜ ᱠᱟᱹᱦᱱᱤ, ᱴᱷᱤᱠ ᱚᱱᱠᱟ ᱜᱮ ᱱᱩᱠᱤᱱ ᱦᱚᱸᱠᱤᱱ ᱨᱚᱲᱮᱜᱼᱟ ᱮᱠᱷᱮᱱ ᱮᱲᱮ ᱠᱟᱛᱷᱟ᱾ ᱟᱨ ᱟᱢ ᱡᱟᱦᱟᱸᱭ ᱤᱫᱤ ᱠᱟᱛᱮ ᱵᱷᱤᱰᱤᱭᱳᱢ ᱵᱮᱱᱟᱣᱮᱜᱼᱟ ᱥᱮ ᱡᱟᱦᱟᱸᱭᱟᱜ ᱠᱟᱛᱷᱟ ᱤᱫᱤ ᱠᱟᱛᱮ ᱵᱷᱤᱰᱤᱭᱳᱢ ᱵᱮᱱᱟᱣᱮᱜᱼᱟ, ᱩᱱᱤ ᱜᱮ ᱦᱩᱱᱟᱹᱝ ᱨᱚᱲ ᱦᱚᱪᱚ ᱠᱮᱭᱟ᱾ ᱟᱨ ᱦᱤᱨᱳ ᱡᱟᱦᱟᱸᱭ ᱨᱚᱲᱮᱜᱼᱟᱭ, ᱩᱱᱤ ᱢᱟᱲᱟᱝ ᱠᱩᱞᱤᱭᱮᱢ ᱡᱮ 18 ᱛᱟᱹᱨᱤᱠᱷ ᱯᱨᱳᱜᱨᱟᱢ ᱫᱚᱭ ᱵᱟᱲᱟᱭ ᱛᱟᱦᱮᱱ ᱥᱮ ᱵᱟᱭ ᱵᱟᱰᱟᱭ ᱛᱟᱦᱮᱱ᱾ ᱯᱨᱳᱜᱨᱟᱢ ᱥᱟᱵ ᱥᱚᱸᱜᱮ ᱟᱡ ᱞᱟᱹᱭ ᱦᱩᱭ ᱞᱮᱱ ᱛᱟᱦᱮᱱ ᱥᱮ ᱵᱟᱝ ᱞᱟᱹᱭ ᱦᱩᱭ ᱞᱮᱱ ᱛᱟᱦᱮᱱ, ᱟᱨ ᱚᱱᱟ ᱠᱷᱚᱱ ᱛᱤᱱᱟᱹᱝ ᱫᱤᱱ ᱯᱚᱨᱮ ᱡᱟᱛᱨᱟ ᱨᱮ ᱢᱮᱥᱟ ᱟᱠᱟᱱᱟᱭ, ᱚᱱᱟ ᱦᱚᱸ ᱟᱡ ᱠᱟᱹᱴᱤᱡ ᱠᱩᱞᱤᱭᱮᱢ᱾ ᱟᱨ ᱡᱟᱛᱨᱟ ᱧᱮᱧᱮᱞᱤᱭᱟᱹ ᱡᱟᱦᱟᱸ ᱛᱤᱱᱟᱹᱝ ᱥᱮ ᱡᱟᱛᱨᱟ ᱫᱩᱞᱟᱹᱲᱤᱭᱟᱹ ᱠᱚ ᱡᱟᱦᱟᱸ ᱛᱤᱱᱟᱹᱝ ᱢᱮᱱᱟᱜ ᱯᱮᱭᱟ, ᱩᱱᱠᱩ ᱫᱚ ᱦᱟᱹᱥᱩ ᱯᱮ ᱜᱮᱭᱟ᱾ ᱪᱮᱫᱟᱜ ᱥᱮ ᱥᱟᱹᱨᱤ ᱠᱟᱛᱷᱟ ᱞᱟᱹᱭ ᱞᱮᱠᱷᱟᱱ ᱢᱟ ᱦᱟᱹᱥᱩ ᱜᱮᱭᱟ᱾ ᱟᱫᱚ ᱦᱟᱹᱥᱩ ᱯᱮ ᱠᱷᱟᱱ ᱫᱚ ᱪᱮᱫ ᱪᱤᱠᱟᱹ ᱨᱮᱱᱟᱜ ᱢᱮᱱᱟᱜᱼᱟ? ᱟᱨ ᱚᱱᱟ ᱵᱷᱤᱰᱤᱭᱳ ᱟᱯᱞᱳᱰ ᱨᱮᱱᱟᱜ ᱢᱮᱱ ᱢᱩᱫᱽᱫᱟ ᱫᱚ ᱦᱩᱭᱩᱜ ᱠᱟᱱᱟ, ᱪᱟᱦᱮ ᱚᱨᱠᱮᱥᱴᱟᱨ ᱯᱟᱨᱴᱤ ᱨᱤᱱᱤᱡ ᱢᱟᱹᱞᱤᱠ ᱮ ᱦᱩᱭ ᱦᱚᱪᱚᱱᱮ, ᱪᱟᱦᱮ ᱡᱟᱛᱨᱟ ᱯᱟᱨᱴᱤ ᱨᱤᱱᱤᱡ ᱢᱟᱹᱞᱤᱠ ᱮ ᱦᱩᱭ ᱦᱚᱪᱚᱱᱚᱜ, ᱪᱤᱞᱤ ᱦᱚᱸ ᱡᱟᱛᱮ ᱟᱞᱚ ᱠᱚ ᱦᱮᱨᱮᱥᱢᱮᱱᱴᱚᱜ ᱢᱟ᱾ ᱦᱩᱰᱤᱧ ᱢᱟᱹᱞᱤᱠ ᱮ ᱦᱩᱭᱮᱱ, ᱢᱟᱨᱟᱝ ᱢᱟᱹᱞᱤᱠ ᱮ ᱦᱩᱭᱮᱱ, ᱪᱤᱞᱤ ᱦᱚᱸ ᱡᱟᱛᱮ ᱟᱞᱚ ᱠᱚ ᱦᱮᱨᱮᱥᱢᱮᱱᱴᱚᱜ ᱢᱟ᱾ ᱪᱮᱫᱟᱜ ᱥᱮ ᱚᱱᱟᱜᱮ ᱟᱯᱮᱭᱟᱜ ᱯᱨᱚᱯᱷᱮᱥᱚᱱ ᱠᱟᱱᱟ᱾ ᱟᱢ ᱡᱩᱫᱤ ᱡᱟᱦᱟᱸ ᱨᱮᱢ ᱡᱚᱵᱟᱵ ᱦᱚᱴᱚ ᱠᱟᱜᱼᱟ, ᱚᱱᱟ ᱡᱚᱵᱟᱵ ᱫᱚ ᱟᱢ ᱯᱩᱨᱟᱹᱣ ᱛᱟᱢ᱾ ᱚᱨᱠᱮᱥᱴᱨᱟ ᱯᱟᱨᱴᱤ ᱨᱤᱱᱤᱡ ᱢᱮᱱᱮᱡᱟᱨ ᱛᱤ ᱨᱮᱦᱚᱸ ᱵᱟᱭ ᱢᱟᱱᱟ ᱟᱠᱟᱫ ᱢᱮᱭᱟ ᱛᱚ ᱟᱞᱚᱢ ᱡᱟᱛᱨᱟᱭᱟ, ᱡᱟᱛᱨᱟᱭ ᱢᱮ, ᱱᱚᱣᱟ ᱢᱤᱫᱴᱟᱝ ᱯᱨᱳᱜᱨᱟᱢ ᱠᱚᱨᱟᱣ ᱦᱚᱴᱚ ᱠᱟᱜ ᱢᱮ, ᱪᱟᱞᱟᱜ ᱢᱮ, ᱚᱥᱩᱵᱤᱫᱷᱟ ᱵᱟᱹᱱᱩᱜᱼᱟ᱾ ᱛᱟᱨᱯᱚᱨᱮ ᱡᱩᱫᱤ ᱯᱷᱟᱸᱠᱟᱢ ᱛᱟᱦᱮᱱ ᱠᱷᱟᱱᱮᱢ ᱦᱤᱡᱩᱜ ᱟᱢ, ᱠᱚᱨᱟᱣ ᱟᱢ, ᱵᱟᱠᱷᱟᱱ ᱵᱟᱢ ᱠᱚᱨᱟᱣᱟ, ᱟᱢᱟᱜ ᱤᱪᱪᱷᱟᱹ, ᱟᱢᱟᱜ ᱢᱟᱨᱡᱤ᱾ ᱟᱨ ᱛᱮᱦᱮᱧ ᱦᱟᱹᱵᱤᱡ ᱛᱤᱱᱟᱹᱝ ᱚᱨᱠᱮᱥᱴᱨᱟ ᱯᱟᱨᱴᱤ ᱨᱮᱢ ᱪᱟᱞᱟᱣ ᱠᱟᱱᱟ, ᱛᱤᱱᱟᱹᱝ ᱮᱜᱽᱨᱤᱢᱮᱱᱴ ᱠᱟᱛᱮᱢ ᱪᱟᱞᱟᱣ ᱠᱟᱱᱟ, ᱚᱱᱟ ᱠᱚ ᱠᱟᱹᱴᱤᱡ ᱚᱰᱚᱠ ᱛᱟᱢ ᱥᱮ, ᱠᱟᱜᱚᱡᱽ ᱯᱚᱛᱚᱨ ᱢᱮᱱᱟᱜ ᱛᱟᱢᱟ? ᱟᱨ ᱵᱟᱠᱷᱟᱱ ᱩᱱᱠᱩ ᱡᱟᱦᱟᱸᱭ ᱯᱟᱨᱴᱤ ᱠᱚ ᱴᱷᱮᱱᱮᱢ ᱠᱟᱹᱢᱤ ᱵᱟᱲᱟ ᱟᱠᱟᱫᱼᱟ, ᱩᱱᱠᱩᱣᱟᱜ ᱤᱭᱟᱹᱨᱮ, ᱨᱮᱠᱚᱨᱰ ᱨᱮ ᱢᱮᱱᱟᱜ ᱠᱷᱟᱱ ᱠᱟᱹᱴᱤᱡ ᱩᱫᱩᱜ ᱛᱟᱢ ᱥᱮ, ᱧᱮᱞ ᱧᱚᱜ ᱦᱩᱭᱩᱜᱼᱟ᱾ ᱵᱟᱨ ᱵᱟᱨ ᱠᱚᱱᱴᱟᱠᱴ ᱠᱟᱛᱮ ᱦᱚᱸ, ᱠᱮᱢᱯ ᱨᱮ ᱦᱚᱸ ᱥᱮᱱ ᱠᱟᱛᱮ ᱦᱚᱸ, ᱥᱚᱵ ᱥᱚᱢᱚᱭ ᱢᱟᱱᱮ ᱚᱱᱟ ᱠᱷᱚᱱ ᱥᱟᱦᱟᱨᱮ ᱛᱟᱦᱮᱱ ᱨᱮᱱᱟᱜ ᱮᱢ ᱪᱮᱥᱴᱟ ᱟᱠᱟᱫᱼᱟ᱾ ᱥᱚᱵ ᱥᱚᱢᱚᱭᱮᱢ ᱫᱤᱥᱟᱹ ᱟᱠᱟᱫᱼᱟ ᱡᱮ ᱢᱮᱱᱮᱡᱟᱨ ᱥᱟᱞᱟᱜ ᱜᱮ ᱨᱚᱯᱚᱲ ᱯᱮ᱾ ᱟᱫᱚᱢ ᱞᱟᱹᱭᱟ, "ᱤᱧ ᱫᱚ ᱵᱟᱹᱧ ᱵᱟᱲᱟᱭᱟ, ᱵᱟᱝ ᱤᱭᱟᱹ ᱠᱟᱛᱮ ᱤᱧ ᱫᱚᱠᱚ ᱤᱭᱟᱹᱧ ᱠᱟᱱᱟ᱾" ᱚᱸᱰᱮ ᱪᱟᱞᱟᱣ ᱯᱚᱨᱮ ᱦᱮᱡ ᱠᱟᱛᱮ ᱚᱨᱠᱮᱥᱴᱨᱟ ᱢᱮᱱᱮᱡᱟᱨ ᱴᱷᱮᱱ ᱪᱮᱫ ᱞᱮᱠᱟᱢ ᱤᱠᱟᱹᱢ ᱠᱚᱭ ᱠᱮᱜᱼᱟ, ᱚᱱᱟ ᱠᱚ ᱞᱟᱹᱭ ᱞᱮᱠᱷᱟᱱ ᱵᱮᱥᱚᱜᱼᱟ? ᱥᱮ ᱡᱟᱦᱟᱸ ᱥᱴᱮᱯ ᱦᱟᱛᱟᱣ ᱨᱮᱱᱟᱜ ᱛᱟᱦᱮᱸ ᱠᱟᱱᱟ, ᱚᱱᱟ ᱠᱚ ᱦᱟᱛᱟᱣ ᱞᱮᱠᱷᱟᱱ ᱪᱮᱫ ᱚᱵᱚᱥᱛᱷᱟ ᱦᱩᱭ ᱠᱚᱜ ᱛᱟᱢᱟ? ᱦᱤᱨᱳᱜᱤᱨᱤ ᱪᱷᱟᱰᱟᱣ ᱠᱚᱜ ᱛᱟᱢᱟ ᱦᱩᱱᱟᱹᱝ᱾ ᱠᱚᱢ ᱥᱮ ᱠᱚᱢ ᱡᱟᱦᱟᱸ ᱯᱮ ᱡᱚᱵᱟᱵᱟ, ᱚᱱᱟ ᱡᱚᱵᱟᱵ ᱴᱟᱜ ᱫᱚᱦᱚᱭ ᱯᱮ᱾ ᱪᱤᱞᱤ ᱢᱟᱹᱞᱤᱠ ᱦᱚᱸ ᱟᱞᱚᱯᱮ ᱦᱮᱨᱮᱥᱢᱮᱱᱴ ᱠᱚᱣᱟ᱾ ᱵᱟᱨᱥᱤᱧ ᱜᱟᱱ ᱯᱮ ᱯᱨᱳᱜᱨᱟᱢᱮᱜᱼᱟ, ᱡᱤᱣᱤᱫ ᱡᱤᱵᱚᱱ ᱵᱷᱳᱨ ᱡᱚᱛᱚ ᱦᱚᱲ ᱥᱟᱞᱟᱜ ᱵᱮᱥᱛᱮ ᱱᱟᱯᱟᱭ ᱛᱮ ᱛᱟᱦᱮᱱ ᱯᱮ, ᱯᱨᱳᱜᱨᱟᱢ ᱯᱮ, ᱚᱥᱩᱵᱤᱫᱷᱟ ᱪᱮᱫ ᱦᱚᱸ ᱵᱟᱹᱱᱩᱜᱼᱟ᱾ ᱟᱨ ᱱᱤᱛᱚᱜ ᱥᱳᱥᱟᱞ ᱢᱤᱰᱤᱭᱟ ᱨᱮᱫᱚ ᱟᱞᱚᱯᱮ ᱵᱚᱨᱚ ᱦᱚᱪᱚ ᱠᱚᱣᱟ᱾ ᱛᱮᱦᱮᱧ ᱠᱷᱚᱱ 25 ᱥᱟᱞ, 30 ᱥᱟᱞ ᱢᱟᱲᱟᱝ ᱨᱮ ᱡᱟᱦᱟᱸ ᱞᱮᱠᱟ ᱛᱟᱦᱮᱸ ᱠᱟᱱᱟ, ᱚᱱᱮ ᱴᱮᱯ ᱨᱮᱠᱚᱨᱰᱟᱨ ᱤᱫᱤ ᱠᱟᱛᱮ ᱦᱚᱲ ᱠᱚ ᱨᱮᱠᱚᱨᱰ ᱛᱟᱦᱮᱸᱫ, ᱚᱱᱟ ᱡᱩᱜᱽ ᱫᱚ ᱵᱟᱹᱱᱩᱜᱼᱟ᱾ ᱟᱨ ᱱᱤᱭᱟᱹ ᱱᱤᱛᱚᱜ ᱱᱟᱣᱟ ᱚᱱᱠᱟᱱ ᱫᱟᱢᱫᱟᱨ ᱡᱟᱛᱨᱟ ᱵᱟᱯᱮ ᱚᱞ ᱫᱟᱲᱮᱭᱟᱜ ᱠᱟᱱᱛᱮ ᱛᱮᱦᱮᱧ ᱠᱷᱚᱱ ᱦᱟᱱᱮ 20 ᱥᱟᱞ, 25 ᱥᱟᱞ ᱢᱟᱲᱟᱝ ᱨᱮᱱᱟᱜ ᱡᱟᱛᱨᱟ ᱩᱫᱩᱜ ᱦᱩᱭᱩᱜ ᱠᱟᱱ ᱛᱟᱯᱮᱭᱟ᱾ ᱥᱮᱢ ᱥᱴᱳᱨᱤ ᱜᱮᱛᱚ ᱜᱚᱴᱟ ᱜᱮᱯᱮ ᱫᱮᱠᱷᱟᱣᱮᱫᱼᱟ ᱱᱮᱛᱟᱨ ᱡᱟᱦᱟᱸ ᱧᱮᱞᱚᱜ ᱠᱟᱱᱟ᱾ ᱡᱟᱦᱟᱸ ᱡᱟᱛᱨᱟ ᱨᱮᱜᱮ ᱦᱤᱨᱳᱭᱤᱱ ᱮ ᱜᱩᱡᱩᱜᱼᱟ, ᱵᱟᱝᱠᱷᱟᱱ ᱦᱤᱨᱳᱭ ᱜᱩᱡᱩᱜᱼᱟ᱾ ᱟᱨ ᱚᱱᱟ ᱛᱤᱱᱟᱹᱜ ᱦᱚᱲᱮ ᱧᱮᱞᱟ? ᱟᱨ ᱱᱮᱛᱟᱨ ᱡᱟᱛᱨᱟ ᱨᱮ ᱛᱤᱱᱟᱹᱜ ᱚᱰᱤᱭᱮᱱᱥ ᱠᱚ ᱦᱩᱭᱩᱜ ᱠᱟᱱᱟ ᱡᱟᱛᱨᱟ ᱧᱮᱞ ᱞᱟᱹᱜᱤᱫ, ᱚᱱᱟ ᱡᱚᱛᱚ ᱦᱚᱲᱟᱜ ᱵᱟᱲᱟᱭ ᱢᱮᱱᱟᱜᱼᱟ᱾ ᱟᱨ ᱡᱟᱛᱨᱟ ᱯᱟᱹᱴᱤ ᱛᱤᱱᱟᱹᱜ ᱯᱩᱭᱥᱟᱹ ᱠᱚ ᱧᱟᱢᱮᱫᱼᱟ, ᱚᱱᱟ ᱦᱚᱸ ᱵᱟᱲᱟᱭ ᱢᱮᱱᱟᱜᱼᱟ᱾ ᱟᱨ ᱠᱚᱢᱤᱴᱤ ᱛᱤᱱᱟᱹᱜ ᱠᱚ ᱞᱟᱵᱷ ᱮᱫᱼᱟ, ᱚᱱᱟ ᱦᱚᱸ ᱵᱟᱲᱟᱭ ᱢᱮᱱᱟᱜᱼᱟ᱾ ᱤᱧ ᱢᱟ ᱳᱯᱮᱱ ᱤᱧ ᱢᱮᱱᱮᱫᱼᱟ᱾ ᱱᱚᱣᱟ ᱡᱩᱫᱤ ᱟᱨᱦᱚᱸ ᱵᱟᱲᱦᱟᱣ ᱠᱷᱟᱱ, ᱥᱟᱞᱟ ᱜᱚᱴᱟ ᱥᱟᱱᱟᱭᱮᱫ ᱯᱮ ᱠᱷᱟᱱ, ᱩᱱᱠᱤᱱ ᱡᱟᱛᱨᱟ ᱢᱮᱱᱮᱡᱟᱨ, ᱚᱨᱠᱮᱥᱴᱨᱟ ᱢᱮᱱᱮᱡᱟᱨ ᱟᱨ ᱩᱱᱤ ᱦᱤᱨᱳ ᱫᱩᱲᱩᱵ ᱯᱮ ᱟᱨ ᱤᱧ ᱦᱚᱦᱚᱣᱟᱹᱧ ᱯᱮ᱾ ᱠᱨᱚᱥ ᱠᱚᱥᱪᱟᱱ ᱯᱮ ᱚᱠᱚᱭ, ᱚᱱᱟ ᱨᱮᱱᱟᱜ ᱮᱱᱥᱟᱨ ᱠᱟᱹᱴᱤᱡ ᱮᱢ ᱛᱟᱵᱚᱱ ᱯᱮ, ᱤᱱᱟᱹ ᱠᱷᱟᱱ ᱜᱮ ᱠᱞᱤᱭᱟᱨᱚᱜᱼᱟ ᱡᱤᱱᱤᱥᱴᱟ᱾ ᱚᱱᱠᱟ ᱮᱠᱞᱟ ᱮᱠᱞᱟ ᱵᱷᱤᱰᱤᱭᱳ ᱵᱮᱱᱟᱣ ᱠᱟᱛᱮ ᱟᱲᱟᱜ ᱢᱟᱛᱚ ᱴᱷᱤᱠ ᱵᱟᱝ ᱜᱟᱱᱚᱜᱼᱟ᱾ ᱟᱨ ᱠᱤᱪᱷᱩ ᱜᱟᱱ ᱨᱤᱯᱞᱟᱭ ᱱᱤᱛᱚᱜ ᱮᱢ ᱦᱩᱭ ᱞᱮᱱ ᱜᱮ᱾ ᱢᱟᱱᱮ ᱪᱮᱫ ᱛᱷᱟᱱᱟ ᱨᱮᱱᱟᱜ ᱠᱮᱥ ᱥᱮ ᱪᱮᱫ ᱠᱚᱭ ᱢᱮᱱᱮᱫᱼᱟ, ᱚᱱᱟ ᱠᱮᱥ ᱵᱮᱥ ᱠᱟᱛᱷᱟ ᱫᱚ ᱟᱞᱚᱢ ᱢᱮᱱᱟ᱾ ᱠᱮᱥ ᱠᱚᱫᱚ ᱟᱞᱮ ᱫᱚ ᱵᱚᱛᱚᱨᱚᱜ ᱠᱚᱲᱟ ᱫᱚᱞᱮ ᱵᱟᱝ ᱠᱟᱱᱟ᱾ ᱩᱱᱟᱹᱝ ᱡᱩᱫᱤ ᱞᱮ ᱵᱚᱛᱚᱨ ᱠᱚᱜᱼᱟ, ᱥᱚᱨᱠᱟᱨᱟᱜ ᱵᱤᱨᱩᱫᱽ ᱨᱮᱫᱚ ᱵᱷᱤᱰᱤᱭᱳ ᱠᱚᱫᱚ ᱵᱟᱞᱮ ᱵᱮᱱᱟᱣ ᱵᱟᱲᱟ ᱠᱮᱭᱟ ᱦᱩᱱᱟᱹᱝ᱾ ᱚᱱᱟ ᱛᱤᱱ ᱢᱟᱨᱟᱝ ᱠᱮᱥ ᱦᱩᱭᱩᱜᱼᱟ, ᱪᱮᱫ ᱦᱩᱭᱩᱜᱼᱟ, ᱪᱮᱫ ᱵᱟᱝᱟ, ᱚᱱᱟ ᱫᱚ ᱵᱟᱲᱟᱭ ᱢᱮᱱᱟᱜᱼᱟ᱾ ᱟᱨ ᱚᱱᱟ ᱟᱫᱷᱟ ᱟᱫᱷᱩᱨᱟ ᱜᱮᱭᱟᱱ ᱫᱚᱦᱚ ᱠᱟᱛᱮ ᱫᱚ ᱟᱞᱚᱢ ᱨᱚᱲᱟ᱾ ᱚᱱᱠᱟᱱ ᱜᱮᱭᱟᱱ ᱫᱚ ᱚᱲᱟᱜ ᱨᱮᱢ ᱩᱫᱩᱜ ᱛᱟᱢᱟ, ᱦᱮᱸ ᱥᱮ? ᱟᱯᱷᱜᱟᱱᱤᱥᱛᱟᱱ ᱟᱨ ᱱᱚᱰᱮᱱᱟᱜ ᱤᱱᱰᱤᱭᱟ ᱨᱮᱱᱟᱜ ᱥᱚᱝᱵᱤᱫᱷᱟᱱ ᱫᱚ ᱟᱞᱟᱜᱽ ᱜᱮᱭᱟ᱾ ᱚᱱᱟ ᱠᱟᱹᱴᱤᱡ ᱵᱮᱥ ᱞᱮᱠᱟ ᱨᱤᱥᱟᱨᱪ ᱠᱟᱛᱮ ᱠᱟᱹᱴᱤᱡ ᱮᱢ ᱨᱚᱲᱟ, ᱴᱷᱤᱠ ᱜᱮᱭᱟ? ᱵᱤᱨᱟᱴ ᱵᱷᱟᱥᱚᱱ, ᱵᱤᱨᱟᱴ ᱞᱮᱠᱪᱟᱨ, ᱢᱟᱨᱟᱝ ᱢᱟᱨᱟᱝ ᱢᱟᱥᱛᱟᱱ ᱠᱚ ᱥᱚᱡᱷᱮ ᱟᱠᱟᱱᱟ᱾ ᱟᱨ ᱡᱤᱵᱚᱱ ᱨᱮ ᱟᱹᱰᱤ ᱢᱟᱨᱟᱝ ᱢᱟᱨᱟᱝ ᱢᱟᱥᱛᱟᱱ ᱠᱚ ᱧᱮᱞ ᱦᱩᱭ ᱠᱟᱱᱟ᱾ ᱛᱤᱥᱚᱜ ᱞᱮ ᱪᱟᱞᱟᱣᱟ, ᱤᱱᱟᱹ ᱫᱚᱥᱟᱨ ᱦᱤᱞᱳᱜ ᱡᱟᱹᱯᱤᱫ ᱠᱷᱚᱱ ᱟᱹᱣᱨᱤᱧ ᱵᱮᱨᱮᱫ, ᱟᱢ ᱯᱷᱳᱱ ᱟᱹᱫᱤᱧ ᱛᱟᱦᱮᱱ ᱥᱮ, ᱡᱟᱦᱟᱸᱭ ᱵᱷᱤᱰᱤᱭᱳᱢ ᱟᱯᱞᱳᱰ ᱟᱠᱟᱫᱼᱟ, ᱯᱷᱳᱱ ᱠᱟᱛᱮᱢ ᱢᱮᱛᱟᱹᱧ ᱠᱟᱱ ᱛᱟᱦᱮᱱ ᱥᱮ ᱨᱟᱜ ᱠᱟᱛᱮ, "ᱭᱟ ᱱᱚᱰᱮ ᱢᱟᱭᱟ ᱵᱷᱤᱰᱤᱭᱳ ᱦᱚᱸ ᱭᱟ ᱵᱟᱠᱚ ᱵᱮᱱᱟᱣ ᱦᱚᱪᱚᱣᱟᱹᱧ ᱠᱟᱱ ᱛᱟᱭᱟ, ᱤᱧ ᱢᱟᱭᱟ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱ ᱛᱟᱭᱟ, ᱱᱚᱰᱮ ᱦᱮᱡ ᱜᱮ ᱵᱮᱠᱟᱨᱮᱱ ᱛᱤᱧᱟᱹ ᱭᱟ", ᱦᱮᱸ? ᱞᱟᱹᱭᱮᱫ ᱛᱟᱦᱮᱱᱟᱢ ᱥᱮ, ᱟᱹᱰᱤ ᱵᱟᱡᱮ ᱦᱚᱲ ᱠᱟᱱᱟ ᱠᱚ ᱱᱩᱠᱩ ᱡᱟᱛᱨᱟ ᱯᱟᱴᱤ ᱨᱤᱱ᱾ ᱟᱨ ᱩᱱᱤ ᱡᱟᱛᱨᱟ ᱯᱟᱴᱤ ᱢᱮᱱᱮᱡᱟᱨ ᱥᱮ ᱢᱟᱹᱞᱤᱠ, ᱩᱱᱤ ᱞᱟᱹᱭ ᱨᱮᱱᱟᱜ ᱠᱷᱚᱢᱚᱛᱟ ᱵᱟᱹᱱᱩᱜ ᱛᱟᱭᱟ ᱡᱮ ᱟᱞᱮᱭᱟᱜ ᱡᱟᱛᱨᱟ ᱠᱮᱢᱨᱟ ᱠᱟᱛᱮ ᱟᱞᱚᱯᱮ ᱟᱲᱟᱜᱟ᱾ ᱦᱟᱹᱱᱤ ᱢᱤᱫᱴᱟᱝ ᱤᱭᱩᱴᱩᱵᱟᱨ ᱦᱚᱦᱚ ᱠᱟᱛᱮ ᱚᱱᱟ ᱯᱮ ᱞᱟᱹᱭ ᱦᱚᱪᱚᱭᱮ ᱠᱟᱱᱟ᱾ ᱛᱤᱱᱟᱹᱜ ᱛᱮᱯᱮ ᱥᱟᱦᱟᱥ, ᱚᱱᱟ ᱫᱚ ᱵᱟᱲᱟᱭ ᱢᱮᱱᱟᱜᱼᱟ᱾ ᱢᱟᱱᱮ ᱮᱢᱚᱱ ᱡᱟᱛᱨᱟ ᱛᱟᱯᱮ, ᱡᱟᱛᱨᱟ ᱧᱮᱞ ᱞᱟᱹᱜᱤᱫ ᱦᱚᱲ ᱴᱷᱮᱱ ᱠᱷᱚᱱ ᱯᱩᱭᱥᱟᱹ ᱫᱚᱯᱮ ᱦᱟᱛᱟᱣᱟ, ᱴᱤᱠᱤᱴ ᱫᱚᱯᱮ ᱠᱤᱨᱤᱧ ᱦᱚᱪᱚ ᱠᱚᱣᱟ᱾ ᱡᱟᱦᱟᱸᱭ ᱡᱟᱦᱟᱸ ᱡᱤᱱᱤᱥᱮ ᱠᱩᱥᱤᱭᱟᱜᱼᱟ, ᱚᱱᱟ ᱡᱤᱱᱤᱥ ᱩᱱᱤ ᱠᱮᱢᱮᱨᱟ ᱠᱟᱛᱮ ᱵᱟᱭ ᱫᱚᱦᱚ ᱫᱟᱲᱮᱭᱟᱜᱼᱟ, ᱵᱟᱭ ᱟᱯᱞᱳᱰ ᱫᱟᱲᱮᱭᱟᱜᱼᱟ᱾ ᱢᱟᱱᱮ ᱵᱤᱨᱟᱴ ᱡᱟᱛᱨᱟ ᱛᱟᱯᱮ᱾ ᱩᱲᱤᱭᱟ ᱨᱮᱱ ᱪᱮᱫ ᱠᱚ ᱪᱤᱠᱟᱹᱜ ᱠᱟᱱᱟ, ᱧᱮᱞᱮᱫ ᱠᱚᱣᱟ ᱯᱮ ᱥᱮ? ᱢᱤᱫᱴᱟᱝ ᱠᱩᱲᱤ ᱠᱷᱟᱱ ᱜᱮ ᱢᱟᱨᱟᱝ ᱢᱟᱨᱟᱝ ᱥᱚᱸᱰᱚᱭ ᱪᱮᱫ ᱮ ᱪᱤᱠᱟᱹ ᱟᱠᱟᱫ ᱠᱚᱣᱟ? ᱦᱮᱸ? ᱟᱯᱮ ᱡᱮ ᱡᱟᱛᱨᱟ ᱯᱮ ᱪᱟᱞᱟᱜ ᱠᱟᱱᱟ, ᱡᱟᱛᱨᱟ ᱪᱟᱞᱟᱣ ᱠᱟᱛᱮ ᱫᱚᱥᱟᱨ ᱦᱤᱞᱳᱜ ᱟᱸᱜᱟ ᱞᱮᱱᱠᱷᱟᱱ ᱯᱟᱛᱟ ᱨᱮ ᱧᱩ ᱠᱟᱛᱮ ᱯᱮ ᱠᱟᱰᱟ ᱵᱟᱲᱟᱭᱟ, ᱚᱱᱟ ᱠᱚᱞᱮ ᱵᱷᱤᱰᱤᱭᱳᱜᱨᱟᱯᱷᱤ ᱠᱟᱛᱮ ᱞᱮ ᱟᱲᱟᱜ ᱯᱮ ᱠᱷᱟᱱ ᱪᱮᱫ ᱵᱷᱟᱹᱜᱤᱜᱼᱟ? ᱥᱮ ᱠᱷᱚᱡᱚᱜ ᱠᱟᱱᱟ ᱯᱮ, ᱞᱟᱹᱭ ᱯᱮ? ᱟᱨ ᱚᱱᱟ ᱯᱟᱨᱴᱤ ᱨᱮᱱ ᱢᱮᱱᱮᱡᱟᱨ ᱥᱮ ᱢᱟᱹᱞᱤᱠ ᱠᱮᱨᱮᱠᱴᱟᱨ ᱪᱮᱫ? ᱢᱟᱱᱮ ᱡᱟᱛᱨᱟ ᱯᱟᱨᱴᱤ ᱯᱤᱪᱷᱤ ᱮᱨᱟ ᱵᱟᱲᱦᱟᱣ, ᱚᱱᱟ ᱥᱤᱥᱴᱮᱢ ᱫᱚ ᱟᱞᱮ ᱴᱷᱮᱱ ᱫᱚ ᱵᱟᱹᱱᱩᱜᱼᱟ᱾ ᱟᱞᱮᱭᱟᱜ ᱫᱚ ᱚᱱᱠᱟᱱᱟᱜ ᱢᱟᱛᱚ ᱵᱟᱹᱱᱩᱜᱼᱟ᱾ ᱚᱱᱟ ᱠᱚᱞᱮ ᱞᱟᱹᱭᱟ, ᱚᱱᱟ ᱠᱚᱞᱮ ᱞᱟᱹᱭ ᱞᱮᱠᱷᱟᱱ ᱢᱟᱱᱮ ᱦᱚᱨᱛᱮ ᱵᱚᱦᱚᱜ ᱛᱩᱞ ᱠᱟᱛᱮ ᱦᱚᱸ ᱵᱟᱯᱮ ᱛᱟᱲᱟᱢ ᱫᱟᱲᱮᱭᱟᱜᱼᱟ᱾ ᱟᱨ ᱫᱟᱞ, ᱚᱱᱟ ᱫᱷᱚᱢᱠᱟᱣ, ᱫᱟᱞ ᱛᱚᱞ ᱠᱟᱛᱷᱟ ᱫᱚ ᱟᱞᱚᱢ ᱢᱮᱱᱟ᱾ ᱱᱚᱣᱟ ᱞᱟᱭᱤᱱ ᱨᱮᱞᱮ ᱠᱟᱹᱢᱤ ᱠᱟᱱᱟ, ᱢᱟᱱᱮ ᱚᱱᱟ ᱫᱚᱞᱮ ᱵᱟᱰᱟᱭ ᱜᱮᱭᱟ᱾ ᱫᱟᱞ ᱛᱚᱞ ᱦᱚᱸᱞᱮ ᱡᱚᱢ ᱜᱮᱭᱟᱞᱮ, ᱠᱤᱱᱛᱩ ᱡᱚᱢ ᱯᱚᱨᱮ ᱚᱱᱮ ᱡᱮ ᱱᱟᱦᱟᱜ ᱤᱱᱟᱹ ᱯᱚᱨᱮ ᱪᱮᱫ ᱞᱮᱠᱟᱱ ᱵᱷᱤᱰᱤᱭᱳ ᱞᱮ ᱵᱮᱱᱟᱣᱟ, ᱚᱱᱟ ᱫᱚ ᱱᱟᱦᱟᱜ ᱴᱷᱤᱠ ᱵᱟᱲᱟᱭ ᱢᱮᱱᱟᱜᱼᱟ᱾ ᱟᱨ ᱚᱠᱚᱭ ᱚᱠᱟ ᱞᱮᱠᱟ ᱞᱮ ᱥᱚᱡᱷᱮ ᱦᱩᱭᱩᱜᱼᱟ, ᱚᱱᱟ ᱡᱤᱱᱤᱥ ᱦᱚᱸ ᱵᱟᱲᱟᱭ ᱢᱮᱱᱟᱜᱼᱟ᱾ ᱩᱱᱤ ᱡᱟᱦᱟᱸᱭ ᱦᱤᱨᱳ, ᱢᱟᱱᱮ ᱡᱟᱦᱟᱸᱭᱱᱟᱜ ᱦᱤᱨᱳ, ᱦᱮᱸ ᱥᱮ, ᱩᱱᱤ ᱤᱭᱟᱹ ᱦᱟᱜ ᱮᱱᱥᱟᱨ ᱫᱚ ᱱᱟᱦᱟᱜ ᱵᱟᱭ ᱮᱢ ᱫᱟᱲᱮᱭᱟᱜ ᱠᱟᱱᱟ, ᱚᱨᱠᱮᱥᱴᱨᱟ ᱯᱟᱨᱴᱤ ᱢᱮᱱᱮᱡᱟᱨᱟᱜ, ᱟᱨ ᱱᱩᱭ ᱡᱟᱛᱨᱟ ᱢᱮᱱᱮᱡᱟᱨ ᱦᱚᱸ ᱵᱟᱭ ᱮᱢ ᱫᱟᱲᱮᱭᱟᱫᱟ᱾ ᱤᱧ ᱱᱟᱦᱟᱜ ᱦᱚᱦᱚ ᱤᱫᱤ ᱠᱤᱫᱤᱧ ᱫᱚ ᱚᱨᱠᱮᱥᱴᱨᱟ ᱯᱟᱨᱴᱤ ᱨᱤᱱᱤᱡ ᱢᱮᱱᱮᱡᱟᱨ, ᱛᱚ ᱩᱱᱤᱭᱟᱜ, ᱤᱧᱟᱹᱜ ᱫᱚᱥ ᱦᱩᱭᱱᱟ ᱚᱸᱰᱮ ᱪᱟᱞᱟᱜ, ᱦᱮᱸ ᱥᱮ ᱵᱟᱝ? ᱡᱟᱦᱟᱸᱭ ᱡᱩᱫᱤ ᱡᱟᱦᱟᱸ ᱨᱮ ᱱᱮᱭᱟᱭ ᱵᱟᱭ ᱧᱟᱢᱟ, ᱚᱸᱰᱮ ᱦᱚᱦᱚ ᱤᱫᱤᱧᱟᱭ, ᱮᱱᱠᱷᱟᱱ ᱫᱚᱧ ᱥᱮᱱᱚᱜ ᱜᱮᱭᱟ ᱟᱨ ᱚᱸᱰᱮᱱᱟᱜ ᱵᱷᱤᱰᱤᱭᱳ ᱫᱚᱧ ᱵᱮᱱᱟᱣ ᱜᱮᱭᱟ᱾ ᱟᱨ ᱡᱟᱦᱟᱸᱭ ᱡᱟᱦᱟᱸ ᱪᱤᱠᱟᱹ ᱨᱮᱱᱟᱜ ᱢᱮᱱᱟᱜ ᱛᱟᱯᱮᱭᱟ, ᱪᱤᱠᱟᱹᱭ ᱯᱮ᱾ ᱟᱨ ᱠᱚᱢᱮᱱᱴ ᱫᱚ ᱡᱟᱛᱨᱟ ᱯᱟᱨᱴᱤ ᱨᱮᱱ ᱦᱚᱲ ᱛᱤᱱᱟᱹᱜ ᱱᱚᱣᱟ ᱫᱩᱱᱤᱭᱟᱹ ᱨᱮ ᱢᱮᱱᱟᱜ ᱠᱚᱣᱟ ᱥᱟᱱᱛᱟᱲ ᱨᱮᱱ, ᱚᱱᱟ ᱵᱟᱰᱟᱭ ᱢᱮᱱᱟᱜᱼᱟ ᱚᱠᱚᱭ ᱠᱚ ᱠᱚᱢᱮᱱᱴᱮᱜᱼᱟ᱾ ᱟᱹᱰᱤ ᱡᱳᱨ ᱦᱟᱹᱥᱩ ᱟᱠᱟᱫ ᱠᱚᱣᱟ, ᱦᱮᱸ ᱥᱮ ᱵᱟᱝᱟ? ᱵᱤᱨᱟᱴ ᱢᱟᱹᱞᱤᱠ ᱛᱚ᱾ ᱚᱱᱟ ᱯᱟᱨᱴᱤ ᱨᱮᱱ ᱡᱟᱦᱟᱸᱭ ᱰᱮᱱᱥᱟᱨ ᱜᱤᱫᱽᱨᱟᱹ ᱯᱷᱟᱥᱴ ᱠᱷᱚᱱ ᱠᱚ ᱛᱟᱦᱮᱸ ᱠᱟᱱᱟ ᱚᱱᱟ ᱠᱮᱢᱯ ᱨᱮ, ᱩᱱᱠᱩ ᱫᱤᱱ ᱥᱟᱨᱟ ᱨᱮ ᱢᱤᱫ ᱫᱷᱟᱣ ᱫᱟᱠᱟ ᱠᱚ ᱡᱚᱢᱮᱫ ᱛᱟᱦᱮᱸᱱ, ᱚᱱᱟ ᱠᱚ ᱞᱟᱹᱭ ᱞᱮᱠᱷᱟᱱ, ᱚᱱᱟ ᱠᱚ ᱵᱷᱤᱰᱤᱭᱳ ᱵᱮᱱᱟᱣ ᱠᱟᱛᱮ ᱟᱲᱟᱜ ᱞᱮᱠᱷᱟᱱ ᱪᱮᱫ ᱵᱮᱥᱚᱜᱚᱜᱼᱟ? ᱟᱞᱚᱯᱮ ᱨᱚᱲ ᱦᱚᱪᱚᱧᱟ, ᱵᱟᱠᱷᱟᱱ ᱫᱚ ᱢᱟᱱᱮ ᱟᱹᱰᱤ ᱜᱟᱱ ᱱᱟᱜ ᱤᱧ ᱨᱚᱲᱟ, ᱟᱨᱦᱚᱸ ᱦᱟᱹᱥᱩ ᱯᱮᱭᱟ᱾ ᱥᱮᱨᱮᱧ ᱢᱤᱫᱴᱟᱝ ᱢᱮᱱᱟᱜᱼᱟ, ᱵᱟᱲᱟᱭᱟᱯᱮ? ᱛᱳᱨ ᱠᱩᱱ ᱠᱩᱱ ᱡᱟᱭᱜᱟᱭ ᱵᱮᱛᱷᱟ ᱜᱳ ᱵᱟᱱᱫᱷᱚᱵᱤ ᱞᱚᱞᱤᱛᱟ ᱥᱮ ᱪᱮᱫ ᱞᱮᱠᱟ ᱢᱤᱫᱴᱟᱝ ᱢᱮᱱᱟᱜᱼᱟ᱾ ᱟᱢ ᱡᱟᱦᱟᱸ ᱨᱮ ᱦᱟᱹᱥᱩᱭᱮᱫ ᱢᱮ ᱠᱷᱟᱱ ᱚᱱᱟ ᱦᱚᱸ ᱞᱟᱹᱭ ᱢᱮᱥᱮ ᱤᱧ ᱴᱷᱮᱱ, ᱟᱢᱟᱜ ᱵᱷᱤᱰᱤᱭᱳ ᱵᱮᱱᱟᱣ ᱠᱟᱛᱮ ᱦᱚᱸᱧ ᱟᱲᱟᱜᱟ᱾ ᱡᱮ ᱵᱟᱠᱚ ᱠᱮᱢᱨᱟ ᱦᱚᱪᱚᱣᱟᱹᱧ ᱠᱟᱱᱟ ᱡᱟᱛᱨᱟ, ᱵᱟᱠᱚ ᱟᱲᱟᱜ ᱦᱚᱪᱚᱣᱟᱹᱧ ᱠᱟᱱᱟ, ᱚᱱᱟ ᱠᱚ ᱞᱟᱹᱭ ᱢᱮᱥᱮ, ᱤᱧ ᱵᱮᱱᱟᱣ ᱠᱟᱛᱮᱧ ᱟᱲᱟᱜ ᱛᱟᱢᱟ᱾ ᱠᱮᱢᱨᱟ ᱥᱟᱢᱟᱝ ᱨᱮ ᱞᱟᱹᱭ ᱨᱮᱱᱟᱜ ᱥᱟᱦᱚᱥ ᱢᱮᱱᱟᱜ ᱛᱟᱢᱟ? ᱟᱨ ᱥᱟᱹᱨᱤ ᱠᱟᱛᱷᱟ, ᱥᱟᱹᱨᱤ ᱠᱟᱛᱷᱟᱢ ᱞᱟᱹᱭᱮᱫ ᱫᱚ, ᱟᱢ ᱡᱟᱦᱟᱸ ᱪᱷᱮᱛᱨᱚ ᱨᱤᱱᱤᱡ ᱠᱚᱲᱟ ᱠᱟᱱᱟᱢ, ᱡᱟᱦᱟᱸ ᱵᱷᱤᱰᱤᱭᱳᱢ ᱟᱲᱟᱜ ᱟᱠᱟᱫᱼᱟ, ᱚᱱᱟ ᱪᱷᱮᱛᱨᱚ ᱨᱮᱱᱟᱜ ᱥᱟᱢᱟᱱᱱᱚ ᱱᱩᱠᱩ ᱰᱮᱞᱤᱵᱷᱟᱨᱤ ᱯᱮᱥᱮᱱᱴ ᱠᱚ ᱚᱠᱟ ᱨᱮᱠᱚ ᱥᱮᱱᱚᱜ ᱠᱟᱱ ᱛᱮᱠᱚ ᱴᱨᱤᱴᱢᱮᱱᱴᱚᱜ ᱠᱟᱱᱟ, ᱚᱱᱟ ᱠᱟᱛᱷᱟ ᱠᱚᱢ ᱵᱟᱲᱟᱭᱟ? ᱚᱱᱟ ᱠᱚ ᱫᱮᱠᱷᱟᱣ ᱢᱮᱥᱮ ᱵᱷᱤᱰᱤᱭᱳ ᱵᱮᱱᱟᱣ ᱠᱟᱛᱮ, ᱥᱟᱦᱚᱥ ᱛᱤᱱᱟᱹᱜ ᱢᱮᱱᱟᱜ ᱛᱟᱢᱟ? ᱟᱨ ᱟᱢᱟᱜ ᱪᱷᱮᱛᱨᱚ ᱨᱮᱱᱟᱜ ᱥᱠᱩᱞ ᱠᱚᱨᱮᱱᱟᱜ ᱚᱵᱚᱥᱛᱷᱟ ᱪᱮᱫ ᱢᱮᱱᱟᱜᱼᱟ, ᱚᱱᱟ ᱠᱚ ᱵᱷᱤᱰᱤᱭᱳᱜᱨᱟᱯᱷᱤ ᱠᱟᱛᱮ ᱟᱲᱟᱜ ᱢᱮᱥᱮ᱾ ᱛᱟᱨᱯᱚᱨᱮ ᱟᱢᱟᱜ ᱚᱱᱟ ᱦᱚᱨ ᱠᱚ ᱨᱮᱱᱟᱜ ᱠᱚᱱᱰᱤᱥᱚᱱ ᱪᱮᱫ ᱞᱮᱠᱟ? ᱱᱚᱣᱟ ᱵᱟᱡᱟᱨ ᱛᱮᱜᱮ ᱛᱚᱢ ᱪᱟᱞᱟᱜ ᱠᱟᱱᱟ᱾ ᱚᱠᱟ ᱵᱟᱡᱟᱨ ᱠᱟᱛᱷᱟᱧ ᱞᱟᱹᱭᱟᱢ ᱠᱟᱱᱟᱢ ᱴᱷᱤᱠᱟᱹᱭᱮᱫᱼᱟ? ᱵᱟᱲᱟᱜᱚᱲᱟ᱾ ᱚᱱᱟ ᱵᱟᱡᱟᱨ ᱨᱮᱱᱟᱜ ᱦᱚᱨ ᱠᱚ ᱪᱮᱫ ᱞᱮᱠᱟ ᱠᱚᱱᱰᱤᱥᱚᱱ, ᱚᱱᱟ ᱠᱚ ᱢᱟᱥᱮ ᱢᱤᱫ ᱫᱤᱱ ᱜᱟᱱ ᱩᱫᱩᱜ ᱢᱮ ᱟᱢᱟᱜ ᱵᱞᱚᱜ ᱨᱮ᱾ ᱛᱮᱦᱮᱧ ᱯᱟᱨᱮᱥᱱᱟᱛᱷ ᱟᱵᱚ ᱵᱚᱱ ᱨᱮᱡ ᱦᱚᱪᱚᱭᱮᱱᱟ, ᱚᱱᱟ ᱠᱚ ᱤᱫᱤ ᱠᱟᱛᱮ ᱵᱷᱤᱰᱤᱭᱳ ᱵᱮᱱᱟᱣ ᱢᱮᱥᱮ, ᱫᱟᱲᱮᱭᱟᱜ ᱟᱢ? ᱞᱮᱠᱪᱟᱨ ᱮᱢ ᱢᱟᱨᱟᱣᱮᱫᱼᱟ᱾ ᱵᱤᱨᱟᱴ ᱥᱚᱢᱟᱡᱽ ᱫᱚᱨᱚᱫᱤᱢ ᱞᱟᱹᱭᱚᱜ ᱠᱟᱱᱟ᱾ ᱟᱨᱚᱧ ᱢᱮᱛᱟ ᱯᱮ ᱠᱟᱱᱟ, ᱡᱟᱦᱟᱸᱭ ᱠᱚ ᱡᱟᱦᱟᱸ ᱯᱨᱚᱯᱷᱮᱥᱚᱱ ᱨᱮᱜᱮ ᱢᱮᱱᱟᱜ ᱯᱮᱭᱟ, ᱥᱚᱢᱟᱡᱽ ᱞᱟᱹᱜᱤᱫ ᱱᱟᱥᱮ ᱱᱟᱥᱮ ᱨᱮᱦᱚᱸ ᱠᱟᱹᱢᱤ ᱛᱟᱵᱚᱱ ᱯᱮ᱾ ᱡᱟᱛᱨᱟ ᱟᱨ ᱚᱨᱠᱮᱥᱴᱟᱨ ᱤᱫᱤ ᱠᱟᱛᱮ ᱛᱤᱱᱟᱹᱝ ᱥᱚᱢᱟᱡᱽ ᱨᱮᱱᱟᱜ ᱰᱮᱵᱷᱞᱚᱯᱚᱜ ᱠᱟᱱᱟ, ᱚᱱᱟ ᱫᱚ ᱴᱷᱤᱠ ᱵᱟᱲᱟᱭ ᱢᱮᱱᱟᱜᱼᱟ᱾ ᱥᱮᱨᱢᱟ ᱨᱮ ᱡᱟᱛᱨᱟ ᱯᱟᱹᱴᱤ ᱢᱟᱹᱞᱤᱠ ᱛᱤᱱᱟᱹᱝ ᱯᱩᱭᱥᱟᱹ ᱠᱚ ᱧᱟᱢᱮᱜᱼᱟ ᱟᱨ ᱚᱠᱚᱭ ᱠᱚᱢᱤᱴᱤ ᱛᱤᱱᱟᱹᱝ ᱯᱩᱭᱥᱟᱹ ᱠᱚ ᱧᱟᱢᱮᱜᱼᱟ ᱥᱮ ᱚᱠᱚᱭ ᱟᱨᱴᱤᱥᱴ ᱛᱤᱱᱟᱹᱝ ᱠᱚ ᱰᱮᱵᱷᱞᱚᱯᱮᱜᱼᱟ, ᱚᱱᱟ ᱫᱚ ᱧᱮᱞᱚᱜ ᱠᱟᱱᱟ᱾ ᱵᱚᱸᱜᱟ ᱛᱟᱞᱟ ᱞᱮᱱᱠᱷᱟᱱ ᱠᱚ ᱢᱟᱱᱮ ᱵᱷᱟᱸᱰᱟᱱ ᱞᱟᱹᱜᱤᱫ ᱫᱮ ᱯᱩᱭᱥᱟᱹ᱾ ᱟᱨ ᱩᱱᱠᱩ ᱡᱤᱣᱮᱫ ᱨᱮᱫᱚ ᱢᱚᱴᱟ ᱢᱚᱴᱟ ᱞᱮᱠᱪᱟᱨ ᱛᱟᱠᱚ, ᱢᱚᱴᱟ ᱢᱚᱴᱟ ᱯᱷᱩᱴᱟᱹᱱᱤ ᱛᱟᱠᱚ, ᱩᱱᱠᱩ ᱵᱤᱨᱩᱫᱽ ᱨᱮ ᱠᱟᱛᱷᱟ ᱞᱟᱹᱭ ᱵᱟᱝ ᱜᱟᱱᱚᱜᱼᱟ᱾ ᱢᱟᱱᱮ ᱢᱤᱢᱤᱫᱴᱟᱝ ᱢᱚᱱᱛᱨᱤ ᱠᱚ ᱢᱚᱱᱮᱜ ᱠᱟᱱᱟ᱾ ᱦᱮᱸ? ᱟᱨ ᱡᱟᱦᱟᱸᱭ ᱠᱚ ᱱᱤᱡᱮ ᱱᱤᱡᱮ ᱛᱮ ᱵᱤᱨᱟᱴ ᱥᱴᱟᱨ ᱯᱮ ᱵᱷᱟᱹᱵᱤᱜ ᱠᱟᱱᱟ ᱥᱮ ᱢᱮᱜᱟ ᱥᱴᱟᱨ ᱯᱮ ᱵᱷᱟᱹᱵᱤᱜ ᱠᱟᱱᱟ, ᱩᱱᱠᱩ ᱢᱤᱫ ᱫᱷᱟᱣ ᱩᱭᱦᱟᱹᱨ ᱯᱮ, ᱚᱱᱟ ᱜᱟᱰᱟ ᱫᱷᱟᱨᱮ ᱟᱨ ᱰᱩᱝᱨᱤ ᱫᱷᱟᱨᱮ ᱫᱚᱱ ᱵᱟᱲᱟ ᱠᱟᱛᱮ ᱫᱚ ᱥᱴᱟᱨ ᱫᱚ ᱵᱟᱯᱮ ᱦᱩᱭ ᱫᱟᱲᱮᱭᱟᱜᱼᱟ ᱛᱤᱥ ᱦᱚᱸ᱾ ᱟᱯᱮ ᱵᱟᱥᱛᱚᱵ ᱨᱮ ᱛᱤᱱᱟᱹᱝ ᱤᱡᱽᱡᱚᱛ ᱛᱟᱯᱮ, ᱚᱱᱟ ᱫᱚ ᱴᱷᱤᱠ ᱵᱟᱰᱟᱭ ᱢᱮᱱᱟᱜᱼᱟ᱾ ᱟᱨ ᱟᱯᱮᱭᱟᱜ ᱯᱷᱮᱢᱮᱞᱤ ᱠᱚᱨᱮ ᱛᱤᱱᱟᱹᱝ ᱥᱟᱱᱛᱤ ᱨᱮ ᱢᱮᱱᱟᱜ ᱯᱮᱭᱟ, ᱚᱱᱟ ᱠᱚᱦᱚᱸ ᱡᱩᱫᱤ ᱩᱫᱩᱜ ᱦᱩᱭᱩᱜᱼᱟ, ᱮᱱᱠᱷᱟᱱ ᱫᱚ ᱴᱷᱤᱠ ᱱᱟᱦᱟᱜ ᱥᱚᱡᱷᱮ ᱜᱚᱫᱚᱜ ᱟᱯᱮ᱾ ᱟᱨᱮ, ᱥᱴᱟᱨ ᱠᱟᱱᱟ ᱯᱮ, ᱞᱟᱹᱭᱚᱜ ᱠᱟᱱᱟ ᱯᱮ, ᱟᱯᱮᱭᱟᱜ ᱦᱚᱲ ᱵᱟᱠᱚ ᱪᱚᱨᱪᱟᱭ ᱠᱷᱟᱱ ᱚᱠᱚᱭ ᱪᱚᱨᱪᱟᱭᱟ? ᱟᱯᱮ ᱫᱚ ᱠᱷᱟᱹᱞᱤ ᱚᱱᱟ ᱯᱷᱳᱴᱳ, ᱯᱳᱥᱴᱟᱨ, ᱚᱸᱰᱮ ᱜᱮ ᱥᱴᱟᱨ, ᱤᱱᱟᱹ ᱯᱚᱨᱮ ᱫᱚ ᱵᱤᱜᱽ ᱡᱤᱨᱳ, ᱦᱮᱸ ᱥᱮ ᱵᱟᱝ? ᱟᱨ ᱚᱱᱟ ᱯᱟᱨᱴᱤ ᱨᱮ ᱢᱤᱫᱴᱟᱝ ᱩᱱᱤ ᱢᱮᱱᱟᱭ ᱫᱚ, ᱢᱤᱫᱴᱟᱝ ᱵᱤᱨᱟᱴ ᱰᱮᱱᱥᱟᱨ ᱠᱩᱲᱤ, ᱚᱱᱟ ᱯᱟᱨᱴᱤ ᱨᱮ ᱢᱤᱫᱴᱟᱝ ᱢᱮᱱᱟᱭᱟ ᱥᱮ ᱰᱮᱱᱥᱟᱨ ᱠᱩᱲᱤ, ᱩᱱᱤ ᱫᱤᱠᱩ ᱢᱮᱱᱮᱡᱟᱨ ᱮ ᱫᱚᱦᱚ ᱞᱮᱫᱮᱭᱟ, ᱱᱤᱛᱚᱜ ᱚᱵᱚᱥᱛᱷᱟ ᱪᱮᱫ ᱦᱩᱭᱩᱜ ᱠᱟᱱ ᱛᱟᱭᱟ? ᱚᱱᱟ ᱠᱚ ᱞᱟᱹᱭ ᱞᱮᱠᱷᱟᱱ ᱱᱟᱯᱟᱭᱚᱜᱼᱟ᱾ ᱟᱨ ᱡᱟᱦᱟᱸᱭ ᱠᱚ ᱚᱥᱞᱤᱞ ᱥᱮᱨᱮᱧ ᱯᱮ ᱥᱮᱨᱮᱧᱮᱜᱼᱟ, ᱰᱚᱵᱚᱞ ᱢᱤᱱᱤᱝ ᱥᱮᱨᱮᱧ ᱠᱚ, ᱩᱱᱠᱩ ᱦᱚᱸ ᱥᱚᱡᱷᱮ ᱦᱩᱭᱩᱜᱼᱟ᱾ ᱚᱱᱟ ᱨᱮᱱᱟᱜ ᱢᱟᱱᱮ ᱥᱩᱫᱷᱨᱟᱹᱜ ᱯᱮ, ᱵᱟᱠᱷᱟᱱ ᱫᱚ ᱱᱟᱦᱟᱜ ᱪᱮᱫ ᱞᱮᱠᱟᱨᱮ ᱥᱚᱡᱷᱮ ᱦᱩᱭᱩᱜᱼᱟ, ᱚᱱᱟ ᱫᱚ ᱱᱟᱦᱟᱜ ᱴᱷᱤᱠ ᱵᱟᱲᱟᱭ ᱢᱮᱱᱟᱜᱼᱟ᱾ ᱤᱱᱟᱹ ᱯᱚᱨᱮ ᱟᱯᱮ ᱪᱮᱫ ᱪᱤᱠᱟᱹ ᱨᱮᱱᱟᱜ ᱢᱮᱱᱟᱜ ᱛᱟᱯᱮᱭᱟ, ᱪᱤᱠᱟᱹᱭᱟᱯᱮ᱾ ᱛᱮᱦᱮᱧ ᱱᱤᱛᱚᱜ ᱢᱚᱧᱡᱩ ᱢᱩᱨᱢᱩᱣᱟᱜ ᱥᱳᱥᱟᱞ ᱢᱤᱰᱤᱭᱟ ᱨᱮ ᱯᱩᱨᱟᱹ ᱵᱷᱟᱭᱨᱟᱞ ᱟᱠᱟᱱ ᱛᱟᱭᱟ᱾ ᱪᱮᱫ ᱤᱱᱰᱟᱥᱴᱨᱤ ᱥᱮ ᱤᱭᱟᱹ ᱨᱮᱱ ᱦᱚᱲ ᱫᱚ ᱪᱮᱫ ᱯᱮ ᱡᱟᱹᱯᱤᱫ ᱪᱟᱵᱟ ᱠᱮᱜᱼᱟ ᱥᱮ ᱵᱟᱯᱮ ᱧᱮᱞ ᱧᱟᱢᱮᱜᱼᱟ, ᱥᱮ ᱟᱯᱮᱭᱟᱜ ᱢᱳᱵᱟᱭᱤᱞ ᱨᱮᱱᱟᱜ ᱦᱳᱢ ᱥᱠᱨᱤᱱ ᱨᱮᱫᱚ ᱵᱟᱭ ᱦᱤᱡᱩᱜ ᱠᱟᱱᱟ? ᱚᱱ ᱠᱮᱢᱨᱟᱧ ᱢᱮᱱᱮᱜᱼᱟ, ᱚᱱ ᱨᱮᱠᱚᱨᱰ ᱤᱧ ᱢᱮᱱᱮᱜᱼᱟ, ᱡᱟᱦᱟᱸ ᱠᱚᱱᱴᱨᱳᱵᱷᱟᱨᱥᱤ ᱤᱫᱤ ᱠᱟᱛᱮ ᱵᱷᱤᱰᱤᱭᱳ ᱱᱟᱦᱟᱜ ᱵᱤᱱ ᱵᱮᱱᱟᱣ ᱟᱠᱟᱜᱼᱟ, ᱚᱱᱟ ᱡᱩᱫᱤ ᱥᱟᱞᱟ ᱜᱚᱴᱟ ᱨᱮᱱᱟᱜ ᱢᱮᱱᱟᱜ ᱠᱷᱟᱱ, ᱩᱱᱤ ᱢᱮᱱᱮᱡᱟᱨ ᱟᱨ ᱦᱤᱨᱳ ᱟᱨ ᱱᱩᱭ ᱚᱨᱠᱮᱥᱴᱨᱟ ᱢᱮᱱᱮᱡᱟᱨ ᱡᱚᱛᱚ ᱫᱩᱲᱩᱵ ᱯᱮ, ᱚᱱ ᱠᱮᱢᱨᱟ ᱪᱮᱫ ᱤᱧ ᱠᱩᱞᱤ ᱯᱮᱭᱟ ᱱᱟᱦᱟᱜ, ᱨᱚᱲ ᱯᱮ, ᱮᱱᱥᱟᱨ ᱯᱮ ᱮᱢᱟ, ᱤᱱᱟᱹ ᱠᱷᱟᱱ ᱜᱮ ᱦᱚᱲ ᱠᱚ ᱵᱟᱰᱟᱭ ᱧᱟᱢᱟ ᱚᱵᱚᱥᱛᱷᱟ ᱪᱮᱫ᱾ ᱵᱟᱹᱭ ᱵᱟᱹᱭ ᱛᱮ ᱦᱚᱲ ᱟᱹᱰᱤ ᱜᱟᱱ ᱠᱚ ᱥᱚᱪᱮᱛᱚᱱ ᱟᱠᱟᱱᱟ᱾ ᱱᱤᱛᱚᱜ ᱡᱟᱛᱨᱟ ᱛᱤᱱᱟᱹᱜ ᱠᱚ ᱧᱮᱞᱮᱜᱼᱟ ᱦᱚᱲ, ᱚᱱᱟ ᱴᱷᱤᱠ ᱵᱟᱰᱟᱭ ᱢᱮᱱᱟᱜᱼᱟ᱾ ᱟᱯᱮᱭᱟᱜ ᱫᱟᱱᱟ ᱯᱟᱱᱤ ᱫᱚ ᱤᱱᱟᱹ ᱨᱮᱜᱮ, ᱯᱟᱵᱽᱞᱤᱠ ᱛᱤᱥᱚᱜ ᱠᱚ ᱨᱤᱡᱮᱠᱴ ᱯᱮᱭᱟ, ᱪᱮᱫ ᱪᱤᱠᱟᱹ ᱦᱩᱭᱩᱜ ᱛᱟᱯᱮᱭᱟ, ᱚᱱᱟ ᱫᱚ ᱱᱟᱦᱟᱜ ᱟᱯᱮ ᱜᱮᱯᱮ ᱵᱟᱰᱟᱭᱟ᱾ ᱟᱨ ᱵᱟᱹᱲᱛᱤ ᱱᱟᱦᱟᱜ ᱡᱩᱫᱤ ᱯᱮ ᱨᱚᱲ ᱦᱚᱪᱚᱧ ᱠᱷᱟᱱ, ᱡᱚᱛᱚ ᱦᱚᱲᱟᱜ ᱠᱷᱟᱛᱟ ᱱᱟᱦᱟᱜ ᱤᱧ ᱚᱴᱟᱜ ᱛᱟᱯᱮᱭᱟ, ᱚᱠᱚᱭᱟᱜ ᱛᱤᱱᱟᱹᱝ ᱪᱮᱫ ᱨᱮᱠᱚᱨᱰ ᱢᱮᱱᱟᱜ ᱛᱟᱯᱮᱭᱟ᱾ ᱤᱱᱟᱹ ᱯᱚᱨᱮ ᱚᱠᱚᱭ ᱪᱮᱫ ᱯᱮ ᱪᱤᱠᱟᱹ ᱫᱟᱲᱮᱭᱟᱜᱼᱟ, ᱧᱮᱞ ᱦᱩᱭᱩᱜᱼᱟ᱾ ᱟᱨ ᱚᱠᱚᱭ ᱥᱴᱩᱰᱤᱭᱳ ᱵᱟᱞᱟ ᱥᱮ ᱢᱤᱭᱩᱡᱤᱥᱤᱭᱟᱱ ᱥᱮ ᱚᱠᱚᱭ ᱥᱤᱝᱜᱟᱨ ᱚᱱᱟ ᱚᱥᱞᱤᱞ ᱥᱮᱨᱮᱧ ᱠᱚᱯᱮ ᱵᱮᱱᱟᱣᱮᱫᱼᱟ, ᱩᱱᱠᱩᱣᱟᱜ ᱨᱮᱞᱟᱭ ᱵᱟᱲᱦᱤᱭᱟ ᱛᱟᱹᱨᱤᱠᱟ ᱥᱮ ᱠᱚᱨᱟᱣ ᱦᱩᱭᱩᱜᱼᱟ᱾ ᱥᱚᱢᱟᱡᱽ ᱨᱮᱱᱟᱜ ᱡᱟᱦᱟᱸᱭ ᱵᱮᱥ ᱯᱮ ᱩᱭᱦᱟᱹᱨᱮᱜᱼᱟ, ᱪᱤᱱᱛᱟᱹᱭᱮᱫᱼᱟ ᱯᱮ, ᱡᱟᱦᱟᱸᱭ ᱱᱩᱠᱩ ᱢᱟᱱᱮ ᱰᱚᱵᱚᱞ ᱢᱤᱱᱤᱝ ᱥᱤᱝᱜᱟᱨ ᱠᱚ ᱡᱟᱦᱟᱸ ᱠᱚᱨᱮ ᱠᱚ ᱯᱨᱳᱜᱨᱟᱢᱮᱜᱼᱟ, ᱥᱚᱢᱟᱡᱽ ᱨᱮᱱᱟᱜ ᱩᱭᱦᱟᱹᱨ ᱠᱟᱛᱮ ᱟᱯᱮ ᱯᱨᱚᱴᱮᱥᱴ ᱯᱮ, ᱯᱨᱚᱴᱮᱠᱴ ᱯᱮ᱾ ᱟᱨ ᱧᱮᱞ ᱠᱚᱣᱟ ᱵᱚᱱ ᱱᱩᱠᱩᱣᱟᱜ ᱜᱷᱟᱢᱟᱱᱰ ᱛᱤᱱ ᱫᱤᱱ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ᱾